ᱡᱚᱦᱟᱨ ᱡᱮᱛᱮ ᱠᱚ, ᱟᱹᱰᱤ ᱱᱟᱯᱟᱭᱮᱢ ᱠᱷᱮᱞ ᱠᱮᱜᱼᱟ ᱛᱮᱦᱮᱧ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱫᱚ ᱨᱟᱹᱥᱠᱟᱹ ᱟᱨᱦᱚᱸ ᱱᱚᱝᱠᱟ ᱜᱮ ᱟᱨᱦᱚᱸ ᱱᱟᱯᱟᱭ ᱠᱷᱮᱞ ᱢᱮ, ᱟᱞᱮᱭᱟᱜ ᱴᱤᱢ ᱛᱮᱢ ᱦᱤᱡᱩᱜ ᱠᱷᱟᱱ ᱟᱨᱦᱚᱸ ᱵᱮᱥ ᱠᱷᱮᱞ ᱢᱮ᱾ ᱦᱳᱭ, ᱵᱟᱞᱮ ᱠᱤᱝ ᱯᱷᱤᱥᱟᱨ ᱛᱮᱢ ᱛᱟᱦᱮᱱᱟ, ᱩᱱᱟᱹᱜ ᱵᱮᱥ ᱟᱞᱚᱢ ᱠᱷᱮᱞᱟ᱾ ᱟᱞᱮ ᱫᱚ ᱵᱮᱥ᱾ ᱫᱟᱠᱟ ᱠᱚᱢ ᱡᱚᱢ ᱵᱟᱲᱟᱭᱮᱫ ᱜᱮᱭᱟ? ᱯᱩᱨᱟᱹᱧ ᱡᱚᱢᱮᱜᱼᱟ᱾ ᱵᱚᱰᱤ ᱠᱚᱢᱟ ᱯᱩᱨᱟᱹ ᱠᱩᱝᱯᱷᱩ ᱵᱚᱰᱤ ᱢᱮᱱᱟᱜᱼᱟ ᱛᱚ᱾ ᱢᱟ ᱪᱤᱠᱟᱹᱬ ᱧᱚᱜ ᱨᱮ ᱮᱱᱟᱹᱧ ᱱᱮᱛᱟᱨ ᱫᱚ᱾ ᱪᱤᱠᱟᱹᱬ ᱫᱚ ᱟᱫᱚ ᱞᱮᱴᱠᱟ ᱠᱷᱚᱱᱟᱜ ᱡᱟᱱᱟᱢ ᱛᱚᱨᱟ ᱜᱮ ᱤᱛᱟᱹ ᱜᱮ ᱚᱱᱠᱟᱱ ᱫᱚ ᱮᱥᱮᱞ ᱜᱮ᱾ ᱟᱫᱚ ᱪᱟᱞᱟᱣ ᱞᱮᱠᱷᱟᱱ ᱢᱟ, ᱱᱮᱭᱟᱣ ᱞᱮᱠᱷᱟᱱ ᱢᱟ ᱤᱧ ᱦᱚᱧ ᱫᱟᱲᱮ ᱠᱚᱜᱼᱟ ᱦᱩᱱᱟᱹᱝ᱾ ᱰᱤᱴᱮᱞᱥ ᱛᱤᱧ, ᱯᱷᱳᱴᱳ ᱛᱤᱧ ᱡᱚᱛᱚ ᱢᱮᱱᱟᱜᱼᱟ ᱛᱤᱧ᱾ ᱞᱮᱠᱤᱱ ᱚᱱᱟ ᱫᱚ ᱴᱷᱤᱠ ᱜᱮᱭᱟ, ᱛᱚᱵᱮ ᱟᱢᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱰᱤ ᱥᱟᱺᱜᱤᱧ ᱫᱤᱥᱚᱢ ᱦᱮᱡ ᱦᱩᱭ ᱟᱠᱟᱱᱟ, ᱱᱚᱣᱟ ᱳᱰᱤᱥᱟ ᱯᱚᱱᱚᱛ ᱠᱷᱚᱱᱟᱜ ᱱᱚᱣᱟ ᱡᱷᱟᱲᱠᱷᱚᱸᱰ ᱫᱤᱥᱚᱢ ᱥᱤᱠᱮᱯᱤ ᱵᱩᱰᱤᱜᱚᱲᱟ᱾ ᱟᱫᱚ ᱮᱱᱮᱡ ᱠᱷᱟᱹᱛᱤᱨ ᱛᱮᱜᱮ ᱱᱟᱦᱟᱜ ᱞᱮ ᱦᱮᱡ ᱟᱠᱟᱱᱟ ᱦᱚᱨᱚᱵᱚᱨᱚ ᱥᱮᱛᱟᱜ ᱥᱮᱛᱟᱜ ᱨᱟᱵᱟᱝ ᱨᱟᱵᱟᱝ ᱟᱹᱰᱤ ᱠᱚᱥᱴᱚ ᱢᱚᱥᱴᱚ᱾ ᱫᱮᱠᱷᱞᱟ ᱵᱮᱲᱟ ᱠᱚ ᱥᱮᱴᱮᱨ ᱠᱟᱛᱮ ᱱᱚᱰᱮ ᱵᱟᱞᱮ ᱮᱱᱮᱡ ᱫᱟᱲᱮᱭᱟᱫᱟ, ᱚᱱᱟᱜᱮ ᱫᱩᱠ ᱨᱮᱱᱟᱜ ᱠᱟᱛᱷᱟ᱾ ᱟᱫᱚ ᱮᱱᱮᱡ ᱫᱚ ᱪᱮᱫ ᱞᱮᱠᱟᱛᱮ ᱵᱟᱞᱮ ᱮᱱᱮᱡ ᱞᱮᱫᱟ, ᱚᱱᱟ ᱫᱚ ᱱᱩᱭ ᱫᱟᱫᱟ ᱵᱚ ᱠᱩᱞᱤ ᱧᱚᱜᱮᱭᱟ᱾ ᱡᱚᱜᱚᱛ ᱫᱟᱫᱟ, ᱢᱟᱥᱮ ᱞᱟᱹᱭ ᱧᱚᱜ ᱟᱠᱚ ᱢᱮ᱾ ᱦᱮᱸ? ᱪᱮᱫ ᱞᱮᱠᱟᱛᱮ ᱵᱟᱵᱚ ᱮᱱᱮᱡ ᱫᱟᱲᱮᱭᱟᱫᱟ ᱛᱮᱦᱮᱧᱟᱜ ᱤᱭᱟᱹ ᱨᱮ, ᱱᱚᱰᱮ ᱵᱩᱰᱤᱜᱚᱲᱟ ᱨᱮ? ᱢᱟᱱᱮ ᱟᱵᱚᱭᱤᱡ ᱯᱷᱟᱭᱱᱮᱱᱥᱟᱨ ᱡᱟᱦᱟᱸ ᱮᱱᱴᱨᱤ ᱞᱟᱜᱼᱟᱭ ᱥᱮ, ᱦᱳᱭ᱾ ᱩᱱᱤ ᱢᱟᱱᱮ ᱵᱟᱨᱭᱟ ᱯᱷᱟᱭᱱᱮᱱᱥᱟᱨ ᱠᱤᱱ ᱛᱟᱦᱮᱸ ᱠᱟᱱᱟ, ᱦᱟᱹᱱᱤ ᱢᱤᱫᱴᱤᱡ ᱴᱤᱢ ᱟᱹᱜᱩ ᱟᱠᱟᱫ, ᱱᱩᱭ ᱢᱤᱫᱴᱤᱡ ᱴᱤᱢ ᱟᱹᱜᱩ ᱟᱠᱟᱫ᱾ ᱟᱫᱚ ᱦᱟᱹᱱᱤ ᱮᱴᱟᱜ ᱯᱷᱟᱭᱱᱮᱱᱥᱟᱨᱟᱜ ᱴᱤᱢ ᱠᱚ ᱠᱷᱮᱞ ᱠᱟᱱᱟ, ᱩᱱᱠᱩ ᱠᱷᱤᱞᱟᱲᱤ ᱠᱚ ᱠᱷᱮᱞ ᱠᱟᱱᱟ᱾ ᱟᱪᱪᱷᱟ᱾ ᱦᱳᱭ, ᱚᱱᱮ ᱚᱱᱠᱟ ᱟᱠᱟᱱᱟ ᱛᱟᱵᱚᱱ᱾ ᱦᱮᱸ, ᱦᱮᱸ᱾ ᱟᱫᱚ ᱥᱟᱯᱲᱟᱣ ᱠᱚ ᱥᱟᱯᱲᱟᱣ ᱦᱚᱪᱚ ᱠᱮᱫ ᱞᱮ ᱦᱚᱨᱚᱵᱚᱨᱚ, ᱞᱟᱥᱴ ᱨᱮᱢᱟ ᱴᱤᱢ ᱢᱟ ᱵᱟᱞᱮ ᱯᱟᱲᱟᱣ ᱞᱮᱱᱟ᱾ ᱟᱨ ᱵᱟᱨᱭᱟ ᱯᱷᱟᱭᱱᱮᱱᱥᱟᱨ ᱱᱟᱠᱤᱱ, ᱡᱟᱦᱟᱸ ᱴᱤᱢ ᱟᱞᱮ ᱮᱱᱮᱡ ᱠᱟᱛᱷᱟ, ᱚᱱᱟ ᱴᱤᱢ ᱫᱚᱠᱚ ᱟᱹᱠᱷᱨᱤᱧ ᱠᱮᱜᱼᱟ ᱪᱮ ᱠᱚ ᱪᱮᱠᱟ ᱠᱮᱜᱼᱟ ᱠᱚ ᱮᱱᱛᱮᱫ, ᱟᱞᱮ ᱦᱚᱸ ᱵᱟᱞᱮ ᱴᱷᱤᱠᱟᱹ ᱫᱟᱲᱮᱭᱟᱫᱟ᱾ ᱟᱫᱚ ᱵᱚᱠᱚᱧ ᱦᱚᱸ ᱢᱮᱱᱮᱫᱼᱟᱭ, ᱟᱹᱰᱤ ᱠᱚᱰᱨᱟᱭ ᱨᱟᱹᱜᱤ ᱴᱷᱤᱠ ᱞᱮᱱᱟ ᱛᱮᱦᱮᱧ ᱫᱚ, ᱢᱮᱱᱮᱫᱼᱟ ᱯᱩᱨᱟᱹᱧ ᱫᱟᱵᱚᱲ ᱠᱚᱣᱟ ᱢᱮᱱᱮᱫᱼᱟ ᱛᱟᱦᱮᱸᱫ, ᱟᱫᱚ ᱵᱟᱭ ᱫᱟᱵᱚᱲ ᱫᱟᱲᱮᱭᱟᱫ ᱠᱚᱣᱟ ᱵᱚᱠᱚᱧ᱾ ᱦᱚᱸ᱾ ᱟᱨ ᱡᱟᱱᱮ ᱢᱟᱱᱮ ᱠᱷᱤᱞᱟᱲᱤ, ᱟᱹᱰᱤ ᱫᱤᱱ ᱯᱚᱨᱮ ᱤᱧᱟᱹᱜ ᱵᱷᱞᱚᱜ ᱨᱮ ᱵᱟᱹᱧ ᱫᱮᱠᱷᱟᱣ ᱵᱟᱲᱟ ᱟᱠᱟᱫ ᱫᱚ ᱱᱩᱭ ᱢᱟᱰᱨᱩᱥ᱾ ᱪᱮᱫ ᱞᱮᱠᱟ? ᱴᱷᱤᱠ ᱜᱮᱭᱟᱢ ᱛᱚ? ᱴᱷᱤᱠ ᱜᱮᱭᱟ᱾ ᱫᱟᱠᱟ ᱠᱚᱢ ᱡᱚᱢ ᱵᱟᱲᱟᱭᱮᱫ ᱜᱮᱭᱟ? ᱯᱩᱨᱟᱹᱧ ᱡᱚᱢᱮᱜᱼᱟ᱾ ᱵᱚᱰᱤ ᱠᱚᱢᱟ ᱯᱩᱨᱟᱹ ᱠᱩᱝᱯᱷᱩ ᱵᱚᱰᱤ ᱢᱮᱱᱟᱜᱼᱟ ᱛᱚ᱾ ᱢᱟ ᱪᱤᱠᱟᱹᱬ ᱧᱚᱜ ᱨᱮ ᱮᱱᱟᱹᱧ ᱱᱮᱛᱟᱨ ᱫᱚ᱾ ᱪᱤᱠᱟᱹᱬ ᱫᱚ ᱟᱫᱚ ᱞᱮᱴᱠᱟ ᱠᱷᱚᱱᱟᱜ ᱡᱟᱱᱟᱢ ᱛᱚᱨᱟ ᱜᱮ ᱤᱛᱟᱹ ᱜᱮ ᱚᱱᱠᱟᱱ ᱫᱚ ᱮᱥᱮᱞ ᱜᱮ ᱫᱚ᱾ ᱪᱤᱠᱟᱹᱬᱚᱜ ᱜᱮᱭᱟᱢ ᱟᱢ ᱫᱚ᱾ ᱪᱮ ᱵᱟᱝ? ᱟᱫᱚ ᱦᱳᱭ, ᱟᱨ ᱪᱤᱠᱟᱹᱭᱟᱢ, ᱮᱱᱮᱡ ᱢᱟ ᱵᱟᱞᱮ ᱮᱱᱮᱡ ᱫᱟᱲᱮᱭᱟᱫᱟ, ᱯᱷᱟᱥᱴ ᱴᱟᱭᱤᱢ ᱞᱟᱭᱤᱯᱷ ᱨᱮ ᱱᱚᱝᱠᱟ ᱦᱩᱭᱩᱜ ᱠᱟᱱᱟ᱾ ᱟᱹᱰᱤ ᱫᱩᱠ ᱜᱮ᱾ ᱦᱮᱸ᱾ ᱟᱹᱰᱤ ᱫᱩᱠ ᱜᱮ᱾ ᱨᱟᱱᱤ ᱠᱚᱭᱤᱡ ᱨᱟᱡᱟ ᱠᱟᱱᱟᱭ ᱱᱩᱭ ᱫᱚ᱾ ᱨᱟᱡᱟ ᱛᱟᱭ ᱧᱩᱛᱩᱢ᱾ ᱟᱫᱚ ᱩᱴᱷᱟᱹᱣ ᱱᱟᱦᱟᱜ ᱞᱮ ᱱᱤᱛᱚᱜ ᱫᱚ ᱚᱲᱟᱜ ᱥᱮᱫ ᱠᱷᱚᱱ ᱱᱚᱜᱼᱚᱭ ᱱᱚᱝᱠᱟ ᱥᱟᱯᱲᱟᱣ ᱠᱟᱹᱱᱟᱹᱧ ᱛᱟᱵᱚᱱ ᱤᱧ ᱦᱚᱸ ᱯᱩᱨᱟᱹ ᱠᱚᱰᱨᱟ᱾ ᱛᱮᱦᱮᱧ ᱫᱚᱞᱮ ᱢᱮᱱᱮᱫᱼᱟ ᱠᱚᱰᱨᱟ ᱫᱷᱟᱨᱟ ᱞᱮ ᱮᱱᱮᱡ ᱟᱞᱮ ᱢᱮᱱᱮᱫᱼᱟ ᱵᱩᱲᱤᱜᱚᱲᱟ ᱨᱮ᱾ ᱟᱨ ᱟᱹᱰᱤ ᱵᱮᱥ ᱴᱩᱨᱱᱟᱢᱮᱱᱴ ᱠᱟᱱᱟ ᱴᱩᱨᱱᱟᱢᱮᱱᱴ ᱦᱚᱸ᱾ ᱟᱫᱚ ᱴᱤᱢ ᱜᱮ ᱵᱟᱞᱮ ᱧᱟᱢ ᱞᱮᱫᱼᱟ ᱮᱱᱛᱮᱱ᱾ ᱟᱨ ᱯᱷᱟᱭᱱᱮᱥᱚᱨ ᱢᱟ ᱪᱤᱠᱟᱹᱭᱟᱢ, ᱯᱷᱟᱭᱱᱮᱥᱚᱨᱟᱜ ᱤᱫᱤ ᱛᱮᱜᱮ ᱦᱮᱡ ᱦᱩᱭ ᱞᱮᱱᱟ᱾ ᱟᱨ ᱦᱳᱭ, ᱟᱨ ᱪᱤᱠᱟᱹᱭᱟᱢ, ᱯᱷᱤᱨᱤ ᱯᱷᱤᱨᱤ ᱛᱮ ᱛᱮᱦᱮᱧ ᱫᱚ ᱦᱟᱹᱡᱨᱤ ᱦᱩᱭᱱᱟ ᱵᱟ, ᱵᱤᱱᱟᱹ ᱮᱱᱮᱡ ᱛᱮ᱾ ᱵᱟᱵᱟ ᱠᱚ ᱢᱮᱦᱱᱚᱛ ᱠᱚᱢ ᱮᱱᱟ᱾ ᱢᱮᱦᱱᱚᱛ ᱠᱚᱢ ᱮᱱᱟ᱾ ᱟᱨ ᱜᱚᱞᱤ ᱢᱟᱨᱚ᱾ ᱟᱨ ᱫᱮᱞᱟ, ᱚᱠᱟᱨᱮ ᱴᱩᱨᱱᱟᱢᱮᱱᱴ ᱠᱚ ᱦᱩᱭᱩᱜ ᱠᱟᱱᱟ? ᱵᱚᱠᱚᱧ᱾ ᱩᱲᱤᱥᱥᱟ ᱨᱮ᱾ ᱦᱮᱸ, ᱵᱚᱭᱞᱟᱨ ᱴᱩᱨᱱᱟᱢᱮᱱᱴ ᱜᱮ ᱱᱤᱛᱚᱜ ᱚᱠᱟ ᱠᱚᱨᱮ ᱠᱟᱹᱥᱤ ᱴᱩᱨᱱᱟᱢᱮᱱᱴ ᱠᱚ ᱦᱩᱭᱩᱜ ᱠᱟᱱᱟ, ᱩᱴᱷᱟᱹᱣ ᱟᱵᱚ᱾ ᱟᱨ ᱵᱩᱲᱤᱜᱚᱲᱟ ᱯᱷᱩᱴᱵᱚᱞ ᱜᱨᱟᱣᱩᱱᱰ ᱫᱚ ᱛᱟᱵᱚᱱ ᱚᱱᱮ ᱥᱟᱺᱜᱤᱧ ᱫᱷᱟᱨᱟ ᱠᱷᱚᱱᱟᱜ ᱤᱧ ᱫᱮᱠᱷᱟᱣ ᱟᱯᱮ ᱠᱟᱱᱟ᱾ ᱮᱱᱮᱡ ᱢᱟ ᱵᱟᱞᱮ ᱮᱱᱮᱡ ᱞᱮᱫᱼᱟ, ᱮᱱᱮᱡ ᱠᱮᱫ ᱠᱷᱟᱱ ᱫᱚ ᱦᱩᱱᱟᱹᱝ ᱞᱮ ᱥᱩᱨ ᱫᱷᱟᱨᱟ ᱠᱷᱚᱱᱟᱜ ᱤᱧ ᱫᱮᱠᱷᱟᱣ ᱟᱯᱮᱭᱟ ᱛᱟᱵᱚᱱ᱾ ᱟᱨ ᱠᱚᱲᱟ ᱠᱚ ᱱᱤᱛᱚᱜ ᱥᱟᱡᱟᱣ ᱥᱟᱯᱲᱟᱣ ᱠᱟᱛᱮ ᱱᱟᱦᱟᱜ ᱞᱮ ᱵᱮᱰᱤᱝ ᱵᱚᱥᱛᱨᱚ ᱠᱚ ᱥᱟᱵ ᱠᱟᱛᱮ ᱞᱮ ᱩᱴᱷᱟᱹᱜᱼᱟ᱾ ᱟᱨ ᱱᱚᱣᱟ ᱯᱷᱳᱱ ᱦᱚᱸᱛᱚᱧ ᱪᱤᱠᱟᱹᱜ ᱠᱟᱱᱟ᱾ ᱵᱚᱠᱚᱧ, ᱟᱨ ᱪᱮᱫ ᱞᱮᱠᱟ ᱛᱚᱵᱮ, ᱪᱮᱫ ᱰᱤᱥᱤᱥᱚᱱ ᱦᱩᱭᱱᱟ ᱞᱟᱹᱭ ᱧᱚᱜ ᱢᱮ᱾ ᱰᱤᱥᱟᱭᱤᱰ ᱫᱚ ᱟᱵᱚᱣᱟᱜ ᱴᱤᱢ ᱦᱚᱸ ᱚᱱᱮ ᱚᱱᱠᱟ ᱜᱮ ᱠᱚ᱾ ᱪᱤᱠᱟᱹᱭᱮᱱᱟ ᱠᱤᱱ? ᱵᱟᱨᱭᱟ ᱯᱷᱟᱭᱱᱟᱱᱥᱟᱨ ᱠᱤᱱ ᱚᱰᱚᱠ ᱮᱱᱟ? ᱵᱟᱨᱭᱟ ᱯᱷᱟᱭᱱᱟᱱᱥᱟᱨ ᱴᱤᱢ ᱢᱟᱱᱮ ᱱᱟᱦᱟᱜ ᱟᱡ ᱢᱟᱱᱮ ᱠᱚᱱᱯᱷᱟᱨᱢ ᱞᱮᱫᱮ ᱜᱮᱭᱟ ᱠᱚ ᱛᱟᱦᱮᱸᱫ, ᱟᱨ ᱴᱤᱢ ᱟᱹᱠᱷᱨᱤᱧ ᱠᱮᱫᱟ ᱠᱚ᱾ ᱟᱪᱪᱷᱟ, ᱟᱪᱪᱷᱟ᱾ ᱟᱨ ᱱᱚᱰᱮ ᱢᱟ ᱟᱨ ᱱᱤᱛᱚᱜ ᱢᱟ ᱴᱤᱢ ᱢᱟ ᱯᱩᱨᱟᱹ ᱮᱱᱜᱮᱡᱽ ᱜᱮ ᱵᱟᱭ ᱜᱟᱱᱚᱜᱼᱟ᱾ ᱵᱟᱭ ᱜᱟᱱᱚᱜᱼᱟ, ᱦᱳᱭᱛᱚ᱾ ᱟᱪᱪᱷᱟ, ᱟᱨ ᱫᱟᱫᱟ ᱪᱮᱫ ᱞᱮᱠᱟ? ᱟᱹᱰᱤ ᱫᱤᱱ ᱯᱚᱨᱮ ᱫᱟᱫᱟ ᱟᱞᱮ ᱟᱹᱰᱤ ᱫᱤᱱ ᱯᱚᱨᱮᱧ ᱦᱮᱡ ᱟᱠᱟᱱᱟ, ᱟᱢ ᱥᱟᱞᱟᱜ ᱧᱟᱯᱟᱢ ᱠᱟᱛᱮ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱧᱟᱯᱟᱢ ᱟᱨ ᱟᱫᱚ ᱚᱱᱟ ᱠᱷᱩᱥᱤ ᱛᱮ ᱫᱮ ᱱᱚᱣᱟ ᱪᱮᱫ ᱮᱢ ᱠᱷᱟᱣᱟᱧ ᱠᱟᱱᱟ? ᱟᱪᱪᱷᱟ, ᱴᱷᱤᱠ ᱜᱮᱭᱟ᱾ ᱵᱚᱦᱩᱛ ᱵᱚᱦᱩᱛ ᱫᱷᱚᱱᱭᱚᱵᱟᱫ᱾ ᱟᱢ ᱩᱱᱟᱹᱜ ᱠᱷᱟᱣᱟ ᱫᱚᱨᱠᱟᱨ, ᱩᱱᱟᱹᱜ ᱞᱟᱹᱴᱩ ᱦᱚᱲ ᱠᱟᱱᱟᱢ᱾ ᱦᱮᱸ, ᱫᱤᱱ ᱜᱮ ᱦᱚᱲᱟᱜ ᱡᱚᱢ ᱛᱮᱜᱮ ᱞᱟᱹᱴᱩ ᱠᱟᱱᱟ᱾ ᱫᱤᱱ ᱜᱮ ᱡᱤᱞᱟᱹ᱾ ᱡᱚᱜᱚᱫᱟ, ᱤᱱᱟᱹᱜ ᱜᱮ, ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱛᱮᱦᱮᱧ ᱯᱟᱦᱞᱟ ᱢᱮᱪ ᱤᱧ ᱠᱷᱮᱞᱟ ᱢᱮᱱᱛᱮ ᱦᱩᱱᱟᱹᱝ᱾ ᱛᱟᱦᱞᱮ ᱠᱷᱮᱞ ᱦᱚᱸ ᱵᱟᱠᱚ ᱠᱷᱮᱞ ᱞᱟᱜᱼᱟ, ᱵᱟᱠᱚ ᱠᱷᱮᱞ ᱞᱮᱫ ᱚᱱᱟ ᱨᱟᱹᱜᱤ᱾ ᱨᱟᱹᱜᱤ ᱛᱮ᱾ ᱟᱪᱪᱷᱟ, ᱱᱮ, ᱡᱚᱢ ᱧᱚᱜ ᱠᱟᱜ ᱢᱮ᱾ ᱮᱢ ᱧᱚᱜ ᱢᱮ ᱢᱟ᱾ ᱟᱨ ᱜᱷᱚᱱᱥᱟᱢ ᱫᱟ, ᱢᱟ ᱞᱟᱹᱭ ᱧᱚᱜ ᱢᱮ ᱠᱷᱚᱵᱚᱨ ᱠᱚ, ᱟᱹᱰᱤ ᱫᱤᱱ ᱯᱚᱨ ᱞᱟᱝ ᱧᱟᱯᱟᱢ ᱠᱟᱱᱟ᱾ ᱟᱨ ᱟᱹᱰᱤ ᱫᱤᱱ ᱢᱟᱱᱮ ᱟᱹᱰᱤ ᱫᱤᱱ ᱜᱮ ᱦᱩᱭ ᱜᱚᱫ ᱮᱱᱟ ᱵᱟᱪᱷᱟ, 1 ᱵᱚᱪᱷᱚᱨ ᱜᱟᱱ᱾ 1 ᱥᱟᱞ ᱜᱟᱱ ᱡᱟᱹᱥᱛᱤᱜ ᱠᱟᱱᱟ᱾ ᱦᱮᱸ, ᱦᱩᱭᱩᱜ ᱞᱟᱹᱜᱤᱫ᱾ ᱟᱨ ᱠᱤᱪᱷᱩ ᱠᱷᱚᱱ 1 ᱥᱟᱞ ᱦᱩᱭᱩᱜᱼᱟ᱾ ᱟᱨ 10-15 ᱫᱤᱱ ᱠᱷᱟᱱ᱾ 10-15 ᱫᱤᱱ ᱠᱷᱟᱱ᱾ ᱦᱮᱸ᱾ ᱟᱫᱚ ᱢᱟ ᱞᱟᱹᱭ ᱧᱚᱜ ᱟᱠᱚ ᱢᱮ᱾ ᱪᱮᱫ ᱞᱮᱠᱟ ᱠᱷᱚᱵᱚᱨ ᱠᱚ? ᱪᱮᱫ ᱫᱩᱠ ᱠᱟᱛᱷᱟ ᱠᱟᱱᱟ, ᱟᱯᱮ ᱰᱨᱮᱥ ᱵᱟᱲᱟ ᱠᱟᱛᱮ ᱠᱷᱮᱞ ᱜᱮ ᱵᱟᱯᱮ ᱟᱬᱜᱚ ᱞᱮᱱᱟ, ᱤᱱᱟᱹᱜᱮ ᱫᱩᱠ ᱨᱮᱭᱟᱜ ᱫᱚ᱾ ᱟᱫᱚ ᱪᱮᱫ ᱢᱤᱫᱴᱟᱝ ᱰᱟᱭᱞᱚᱜ ᱮᱢ ᱞᱟᱹᱭᱮᱫ ᱛᱟᱦᱮᱸᱫ, ᱟᱛᱨᱟ ᱦᱚᱨ ᱨᱮ ᱫᱟᱹᱲ ᱵᱟᱹᱜᱤᱭᱟᱫ ᱢᱮᱭᱟ᱾ ᱦᱳᱭ, ᱚᱱᱟ ᱞᱟᱹᱭ ᱧᱚᱜ ᱢᱮ᱾ ᱵᱟᱹᱦᱩ ᱞᱮᱠᱟ᱾ ᱵᱟᱹᱦᱩ ᱞᱮᱠᱟ ᱵᱟᱝ? ᱦᱮᱸ᱾ ᱵᱟᱹᱦᱩ ᱞᱮᱠᱟ ᱠᱚ ᱫᱟᱹᱲ ᱵᱟᱹᱜᱤᱭᱟᱫ ᱢᱮᱭᱟ᱾ ᱫᱟᱹᱲ ᱵᱟᱹᱜᱤᱭᱟᱫ ᱢᱮᱭᱟ᱾ ᱥᱟᱡᱟᱣ ᱥᱟᱯᱲᱟᱣ ᱴᱷᱤᱠ ᱠᱟᱛᱮ ᱵᱟᱹᱜᱤ᱾ ᱦᱮᱸ᱾ ᱦᱳᱭ, ᱟᱫᱚ ᱪᱤᱠᱟᱹᱭᱟᱢ, ᱮᱱᱮᱡ ᱡᱟᱞᱟ ᱛᱮᱞᱮ ᱥᱟᱯᱲᱟᱣ ᱞᱮᱱᱟ, ᱟᱫᱚ ᱟᱫᱚ ᱱᱤᱛᱚᱜ ᱫᱚ ᱩᱭᱦᱟᱹᱨᱮᱫ ᱟᱹᱧ ᱡᱮ ᱤᱱᱟᱹᱜ ᱡᱷᱟᱹᱞ ᱠᱚᱢ ᱦᱮᱡ ᱟᱠᱟᱱ ᱫᱚ, ᱟᱵᱚᱣᱟᱜ ᱴᱤᱢ ᱛᱮ ᱠᱟᱹᱡ ᱠᱷᱮᱞ ᱢᱮ ᱛᱮᱦᱮᱧ ᱫᱚ᱾ ᱟᱵᱚᱣᱟᱜ ᱴᱤᱢ? ᱦᱮᱸ᱾ ᱟᱪᱪᱷᱟ, ᱛᱚ ᱰᱮᱧᱡᱟᱨ᱾ ᱰᱮᱧᱡᱟᱨ, ᱦᱮᱸ᱾ ᱟᱫᱚ ᱠᱚᱲᱟ ᱠᱚᱜᱮ ᱪᱮᱫ ᱠᱚ ᱢᱮᱱᱮᱫᱼᱟ, ᱱᱩᱠᱩ ᱡᱟᱦᱟᱸ ᱛᱤᱱᱟᱹᱜ ᱠᱚᱲᱟ ᱱᱟᱦᱟᱜ ᱢᱮᱱᱟᱜ ᱠᱚᱣᱟ, ᱩᱱᱠᱩ ᱜᱮ ᱪᱮᱫ ᱠᱚ ᱢᱮᱱᱮᱫᱼᱟ, ᱨᱩᱣᱟᱹᱲ ᱪᱮ ᱱᱟᱦᱟᱜ ᱛᱟᱦᱮᱸ ᱜᱮ, ᱵᱟᱠᱷᱟᱱ ᱢᱟ ᱱᱟᱦᱟᱜ ᱵᱚ ᱠᱷᱮᱞ ᱜᱮ, ᱟᱵᱚ ᱵᱚᱭᱦᱟ ᱠᱟᱱ ᱫᱚᱵᱚ᱾ ᱦᱳᱭ᱾ ᱟᱨ ᱵᱟᱝ ᱠᱷᱮᱞ ᱛᱮᱦᱚᱸ ᱟᱢ ᱢᱟᱨᱟᱝ ᱫᱟᱫᱟ ᱦᱚᱸ ᱟᱹᱲᱤᱥ ᱵᱟᱠᱷᱟᱱ ᱵᱟᱭ ᱵᱟᱹᱱᱩᱧᱟ ᱪᱟᱞᱟᱜᱼᱟ᱾ ᱱᱟᱦᱟᱜ ᱵᱟᱠᱷᱟᱡ ᱥᱮ᱾ ᱟᱹᱰᱤ ᱫᱤᱱ ᱯᱚᱨᱮᱧ ᱢᱮᱛᱟᱢ ᱠᱟᱱᱟ ᱡᱮ ᱠᱷᱮᱞ ᱢᱮ᱾ ᱦᱳᱭ ᱛᱚ᱾ ᱟᱫᱚ ᱴᱷᱤᱠ ᱜᱮᱭᱟ ᱫᱟᱫᱟ, ᱟᱨ ᱚᱲᱟᱜ ᱠᱚᱨᱮ ᱵᱟᱹᱦᱩ ᱠᱚ ᱱᱟᱯᱟᱭ ᱜᱮ ᱢᱮᱱᱟᱭᱟ? ᱜᱤᱫᱽᱨᱟᱹ ᱱᱟᱯᱟᱭ ᱜᱮ ᱢᱮᱱᱟᱭᱟ ᱛᱚ? ᱱᱟᱯᱟᱭ ᱜᱮ᱾ ᱱᱟᱯᱟᱭ ᱨᱮᱜᱮ ᱛᱟᱦᱮᱸ ᱠᱚᱜ ᱯᱮ᱾ ᱟᱪᱪᱷᱟ, ᱴᱷᱤᱠ ᱜᱮᱭᱟ ᱛᱚᱵᱮ, ᱟᱨ ᱪᱮᱫ ᱠᱷᱚᱵᱚᱨ ᱠᱚ ᱞᱟᱹᱭ ᱢᱮ? ᱟᱨ ᱵᱟᱹᱲᱛᱤ ᱠᱷᱚᱵᱚᱨ? ᱠᱷᱚᱵᱚᱨ ᱯᱚᱨᱮ ᱛᱮ ᱞᱟᱝ ᱠᱟᱛᱷᱟᱜᱼᱟ ᱱᱟᱦᱟᱜ ᱟᱨ ᱢᱤᱫ ᱫᱷᱟᱣ᱾ ᱯᱚᱨᱮ ᱛᱮᱞᱟᱝ ᱠᱟᱛᱷᱟᱜᱼᱟ᱾ ᱟᱪᱪᱷᱟ, ᱴᱷᱤᱠ ᱜᱮᱭᱟ᱾ ᱴᱷᱤᱠ᱾ ᱴᱷᱤᱠ ᱜᱮᱭᱟ ᱛᱚᱵᱮ᱾ ᱟᱨ ᱢᱟᱰᱨᱚᱥ ᱵᱚᱠᱚᱧ ᱫᱚ ᱛᱮᱦᱮᱧ ᱫᱚ ᱯᱩᱨᱟᱹ ᱥᱮᱛᱟᱜ ᱥᱮᱛᱟᱜ ᱦᱮᱡ ᱞᱮᱱᱟ, ᱯᱩᱨᱟᱹ ᱵᱟᱭᱤᱠ ᱛᱮ ᱚᱲᱟᱜ ᱠᱷᱚᱱᱟᱜ, ᱯᱩᱨᱟᱹ ᱨᱟᱵᱟᱝ ᱨᱟᱵᱟᱝ᱾ ᱪᱤᱠᱟᱹᱭᱟᱢ? ᱯᱩᱭᱥᱟᱹ ᱠᱟᱢᱟᱣ ᱤᱧ ᱦᱮᱡ ᱞᱮᱱᱟ᱾ ᱦᱚᱸ᱾ ᱟᱨ ᱦᱳᱭ, ᱯᱩᱭᱥᱟᱹ ᱫᱚ ᱧᱟᱢᱚᱜ ᱠᱟᱱᱟ᱾ ᱟᱫᱚ? ᱵᱟᱵᱚᱱ ᱠᱷᱮᱞ ᱞᱮᱱᱟ᱾ ᱚᱱᱟ ᱜᱮ ᱫᱩᱠ ᱠᱟᱛᱷᱟ ᱫᱚ᱾ ᱵᱤᱱᱟᱹ ᱠᱷᱮᱞ ᱠᱟᱛᱮ ᱯᱩᱭᱥᱟᱹ ᱤᱫᱤ ᱦᱚᱸ ᱵᱟᱭ ᱥᱟᱱᱟ ᱠᱟᱱᱟ ᱵᱟᱪᱮ? ᱟᱹᱰᱤ ᱡᱟᱞᱟᱢ ᱵᱩᱡᱷᱟᱹᱣᱟ ᱵᱟᱪᱮ? ᱤᱧ ᱫᱚᱧ ᱤᱫᱤ ᱜᱮᱭᱟ, ᱤᱧᱟᱹᱜ ᱴᱷᱟᱹᱣᱠᱟᱹ ᱜᱮ ᱛᱟᱞᱟᱝ ᱤᱧᱟᱹᱜ ᱫᱚ᱾ ᱰᱤᱢᱟᱱᱰ ᱯᱞᱮᱭᱟᱨ ᱠᱟᱱᱟᱢ ᱪᱮ, ᱤᱫᱤ ᱜᱮᱭᱟᱢ? ᱟᱫᱚ ᱯᱩᱨᱟᱹᱯᱩᱨᱤ ᱥᱟᱯᱲᱟᱣ ᱵᱟᱲᱟ ᱦᱩᱭᱱᱟᱞᱮ ᱛᱟᱵᱚᱱ᱾ ᱟᱫᱚ ᱩᱴᱷᱟᱹᱣ ᱟᱞᱮ ᱯᱟᱞᱮᱫ ᱱᱟᱦᱟᱜ ᱵᱟᱞᱮ ᱰᱤᱥᱟᱭᱤᱰ ᱫᱟᱲᱮᱭᱟᱜ ᱠᱟᱱᱟ ᱦᱟᱯᱮ᱾ ᱟᱫᱚ ᱱᱤᱛᱚᱜ ᱱᱟᱦᱟᱜ ᱛᱮᱦᱮᱧᱟᱜ ᱴᱤᱢ ᱨᱤᱱᱤᱡ ᱯᱷᱟᱭᱱᱮᱱᱥᱚᱨ ᱜᱚᱢᱠᱮ ᱱᱟᱦᱟᱜ ᱱᱩᱭ ᱜᱮ ᱱᱟᱦᱟᱜ ᱱᱚᱰᱮ ᱫᱚ ᱟᱹᱜᱩ ᱟᱠᱟᱫ ᱞᱮᱭᱟᱭ ᱮᱱᱮᱡ ᱵᱟᱠᱷᱨᱟ᱾ ᱟᱫᱚ ᱪᱮᱫ ᱞᱮᱠᱟ ᱦᱩᱭᱱᱟ ᱡᱮ ᱛᱮᱦᱮᱧ ᱴᱤᱢ ᱢᱟᱱᱮ ᱱᱚᱰᱮ ᱵᱟᱵᱚ ᱮᱱᱮᱡ ᱫᱟᱲᱮᱭᱟᱫᱼᱟ, ᱟᱨ ᱟᱵᱚᱣᱟᱜ ᱴᱤᱢ ᱪᱮᱫ ᱞᱮᱠᱟ ᱟᱹᱠᱷᱨᱤᱧ ᱠᱮᱜᱼᱟ ᱪᱮ ᱠᱚ ᱪᱮᱫ ᱞᱮᱠᱟ ᱱᱟᱦᱟᱜ, ᱚᱱᱟ ᱠᱟᱹᱴᱤᱡ ᱟᱢ ᱟᱢᱟᱜ ᱢᱚᱪᱟᱛᱮ ᱞᱟᱹᱭ ᱧᱚᱜ ᱢᱮ᱾ ᱟᱹᱞᱤᱧᱟᱜ ᱴᱤᱢ ᱫᱚ ᱦᱚᱞᱟ ᱜᱮᱞᱤᱧ ᱦᱟᱛᱟᱣ ᱞᱮᱫᱼᱟ ᱛᱟᱦᱮᱱ, ᱢᱤᱫᱴᱤᱡ ᱫᱟᱫᱟ ᱦᱚᱲ ᱦᱟᱛᱟᱣ ᱞᱮᱫᱼᱟ ᱛᱟᱦᱮᱱ ᱴᱤᱢ᱾ ᱛᱚ ᱡᱟᱦᱟᱸᱭ ᱵᱟᱨ ᱦᱚᱲ ᱛᱟᱹᱠᱤᱱ ᱦᱟᱛᱟᱣ ᱞᱮᱫᱼᱟ ᱛᱟᱦᱮᱱ, ᱛᱚ ᱴᱤᱢ ᱤᱧᱤᱧ ᱦᱟᱛᱟᱣ ᱞᱮᱫᱼᱟ ᱛᱟᱦᱮᱱ ᱦᱚᱞᱟ᱾ ᱛᱚ ᱡᱟᱦᱟᱸᱭ ᱥᱟᱞᱟᱜ ᱦᱟᱛᱟᱣ ᱞᱮᱫᱼᱟ ᱠᱤᱱ, ᱩᱱᱤ ᱦᱚᱲ ᱫᱚ ᱢᱟᱱᱮ ᱠᱚᱱ ᱢᱳᱵᱟᱭᱤᱞ ᱛᱟᱭ ᱥᱩᱭᱤᱪ ᱚᱯᱷ ᱛᱟᱦᱮᱸ ᱠᱟᱱᱟ ᱛᱟᱭ, ᱠᱚᱱᱴᱮᱠᱴ ᱵᱟᱭ ᱦᱩᱭ ᱞᱮᱱᱟ ᱛᱟᱦᱮᱱ᱾ ᱟᱨ ᱟᱪᱟᱱᱟᱠ ᱛᱮ ᱤᱧ ᱦᱮᱡ ᱠᱟᱛᱮ ᱢᱮᱛᱟᱹᱧ ᱠᱟᱱᱟᱭ, "ᱛᱚ ᱫᱟᱫᱟ, ᱤᱧ ᱫᱚ ᱮᱴᱟᱜ ᱦᱚᱲ ᱴᱷᱮᱱ ᱴᱤᱢ ᱟᱹᱠᱷᱨᱤᱧ ᱟᱠᱟᱫᱟᱹᱧ" ᱢᱮᱱᱛᱮ᱾ ᱛᱚᱧ ᱢᱮᱛᱟᱭ ᱠᱟᱱᱟ, "ᱢᱟᱲᱟᱝ ᱨᱮ ᱢᱮᱱ ᱫᱚᱨᱠᱟᱨ ᱛᱤᱧ, ᱤᱧ ᱦᱚᱸ ᱨᱮᱰᱤ ᱟᱠᱟᱱᱟ ᱠᱚ᱾" ᱟᱪᱪᱷᱟ, ᱛᱚ ᱚᱱᱟ ᱫᱤᱭᱮ ᱛᱮ ᱤᱧ ᱢᱮᱱᱟᱹᱧ, ᱟᱵᱚ ᱢᱟ ᱰᱤᱥᱤᱯᱞᱤᱱ ᱵᱟᱞᱟ ᱦᱚᱲ ᱠᱟᱱᱟ ᱵᱚ, ᱧᱮᱞ ᱵᱤᱱ᱾ ᱛᱚ ᱴᱷᱤᱠ ᱜᱮᱭᱟ, ᱛᱚ ᱟᱢ ᱜᱮ ᱮᱱᱮᱡ ᱢᱮ, ᱟᱨ ᱪᱮᱫ ᱢᱮᱱᱟᱹᱧ ᱚᱸᱰᱮ ᱫᱚ᱾ ᱛᱚ ᱪᱟᱞᱟᱣ ᱞᱮᱠᱷᱟᱱ ᱢᱟ, ᱱᱮᱭᱟᱣ ᱞᱮᱠᱷᱟᱱ ᱢᱟ ᱤᱧ ᱦᱚᱧ ᱫᱟᱲᱮ ᱠᱚᱜᱼᱟ ᱦᱩᱱᱟᱹᱝ, ᱰᱤᱴᱮᱞᱥ ᱛᱤᱧ, ᱯᱷᱳᱴᱳ ᱛᱤᱧ ᱡᱚᱛᱚ ᱢᱮᱱᱟᱜᱼᱟ ᱛᱤᱧ᱾ ᱞᱮᱠᱤᱱ ᱚᱱᱟ ᱫᱚ ᱴᱷᱤᱠ ᱜᱮᱭᱟ, ᱛᱚᱵᱮ ᱟᱢ ᱜᱮ ᱮᱱᱮᱡ ᱢᱮ, ᱢᱮᱛᱟᱭ ᱠᱟᱹᱱᱟᱹᱧ᱾ ᱟᱪᱪᱷᱟ, ᱟᱪᱪᱷᱟ᱾ ᱤᱱᱟᱹ ᱠᱟᱛᱮ ᱢᱮᱱ ᱟᱛᱮ ᱡᱚᱦᱟᱨ ᱵᱤᱱ ᱠᱟᱹᱱᱟᱹᱧ, ᱤᱠᱟᱹ ᱠᱷᱚᱡᱚᱜ ᱠᱟᱹᱱᱟᱹᱧ᱾ ᱟᱫᱚ ᱫᱟᱫᱟ, ᱢᱟ ᱛᱚᱵᱮ ᱪᱮᱫ ᱞᱮᱠᱟ ᱵᱤᱫᱟᱹᱭ ᱠᱟᱞᱮ ᱢᱮ ᱱᱤᱛᱚᱜ ᱫᱚ, ᱟᱨ ᱪᱮᱫ ᱤᱧ ᱢᱮᱛᱟᱢᱟ, ᱴᱤᱢ ᱢᱟ ᱵᱟᱵᱚ ᱧᱟᱢ ᱞᱟᱜᱼᱟ, ᱟᱢᱜᱮ ᱪᱮᱫ ᱞᱮᱠᱟ ᱠᱚᱱᱴᱟᱠᱴ ᱮᱱᱛᱮᱫ ᱵᱟᱝ ᱦᱩᱭ ᱫᱟᱲᱮᱭᱟᱫᱼᱟ? ᱵᱮᱥ, ᱟᱨ ᱪᱮᱠᱟᱭᱟᱵᱚ, ᱮᱱᱮᱡ ᱵᱟᱹᱱᱩᱜᱼᱟ ᱨᱮᱦᱚᱸ, ᱢᱟᱱᱮ ᱡᱚᱢ ᱵᱟᱲᱟ ᱵᱮᱥ ᱴᱷᱤᱠ ᱠᱟᱹᱴᱤᱡ ᱡᱤᱞ ᱫᱟᱠᱟ ᱠᱚ ᱡᱚᱢᱟᱵᱚ, ᱡᱟᱦᱟᱸ ᱢᱚᱱ ᱠᱩᱥᱤ ᱠᱷᱟᱣᱟ ᱠᱟᱯᱮᱭᱟᱹᱧ᱾ ᱟᱪᱪᱷᱟ᱾ ᱟᱨ ᱡᱚᱢ ᱵᱟᱲᱟ ᱠᱟᱛᱮ ᱪᱟᱞᱟᱜ ᱟᱵᱚ, ᱟᱨ ᱪᱮᱠᱟ? ᱨᱟᱹᱥᱠᱟᱹ ᱛᱮᱜᱮ ᱵᱤᱫᱟᱹᱭ ᱠᱟᱞᱮ? ᱨᱟᱹᱥᱠᱟᱹ ᱛᱮᱜᱮ ᱵᱤᱫᱟᱹᱭ ᱠᱟᱯᱮᱭᱟᱹᱧ ᱞᱟᱜᱟᱜ᱾ ᱟᱪᱪᱷᱟ, ᱴᱷᱤᱠ ᱜᱮᱭᱟ ᱛᱚᱵᱮ᱾ ᱟᱨ ᱵᱚᱠᱚᱧ ᱫᱚ ᱚᱠᱟᱛᱮᱢ ᱥᱮᱱ ᱞᱮᱱᱟ ᱟᱢ? ᱟᱢ ᱢᱟ ᱰᱤᱥᱤᱯᱞᱤᱱ ᱜᱮ ᱵᱟᱝᱟ, ᱡᱟᱦᱟᱸ ᱥᱮᱫ ᱜᱮ ᱮᱠᱞᱟ ᱜᱮᱢ ᱫᱟᱬᱟ ᱵᱟᱲᱟᱭᱟ᱾ ᱱᱮᱛᱟᱨ ᱚᱬᱜᱟ ᱠᱚ ᱢᱮᱱᱟᱜ ᱠᱚᱣᱟ, ᱟᱹᱛᱠᱤᱨ ᱟᱠᱚ, ᱪᱮᱫ ᱮᱢ ᱢᱮᱱᱮᱫᱼᱟ? ᱚᱲᱟᱜ ᱵᱚ ᱥᱮᱱᱚᱜᱼᱟ᱾ ᱟᱫᱚ ᱢᱟ ᱯᱷᱟᱭᱱᱮᱱᱥᱚᱨ ᱜᱚᱢᱠᱮ ᱥᱟᱞᱟᱜ ᱨᱚᱯᱚᱲ ᱢᱮ, ᱟᱢ ᱜᱮ ᱠᱮᱯᱴᱮᱱ ᱠᱟᱱᱟᱢ᱾ ᱨᱚᱯᱚᱲ ᱵᱤᱱ ᱢᱟ ᱵᱩᱜᱤ ᱵᱟᱹᱲᱤᱡ, ᱪᱮᱫ ᱵᱤᱱ ᱰᱤᱥᱟᱭᱤᱰᱮᱜᱼᱟ? A few moments later. ᱟᱨ ᱛᱟᱵᱚᱱ ᱛᱮᱦᱮᱧ ᱫᱚ ᱚᱲᱟᱜ ᱵᱟᱝ ᱥᱮᱱ ᱵᱚᱫᱚᱞ ᱛᱮ ᱛᱮᱦᱮᱧ ᱫᱚ ᱵᱟᱝ ᱵᱟᱝ ᱛᱮ ᱱᱚᱰᱮ ᱮᱱᱮᱡ ᱦᱩᱭᱱᱟ᱾ ᱟᱨ ᱫᱟᱫᱟ ᱦᱚᱲ ᱜᱷᱚᱱᱥᱭᱟᱢ ᱫᱟᱫᱟ ᱜᱮ ᱱᱟᱦᱟᱜ ᱛᱮᱦᱮᱧ ᱢᱮᱱ ᱠᱮᱫ ᱛᱮ ᱯᱷᱟᱥᱴ ᱴᱟᱭᱤᱢ ᱰᱮᱧᱡᱟᱨ ᱠᱞᱟᱵᱽ ᱪᱟᱱᱰᱤᱞ ᱴᱤᱢ ᱛᱮ ᱮᱱᱮᱡ ᱦᱩᱭᱱᱟ᱾ ᱟᱨ ᱮᱱᱮᱡ ᱠᱟᱛᱮ ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱨ ᱯᱷᱟᱥᱴ ᱴᱟᱭᱤᱢ ᱤᱧ ᱦᱚᱸ ᱥᱩᱱᱤᱞ ᱫᱟ ᱥᱟᱞᱟᱜ ᱤᱧ ᱮᱱᱮᱡ ᱠᱮᱜᱼᱟ, ᱢᱟᱲᱟᱝ ᱵᱟᱹᱧ ᱮᱱᱮᱡ ᱵᱟᱲᱟ ᱟᱠᱟᱫᱼᱟ ᱥᱩᱱᱤᱞ ᱫᱟ᱾ और कैसा? मजा आ गया। ठीक। हम लोग सोचे थे कि खेलेंगे साथ में, और मेरा ब्लॉग में भी सब बोलता था कि डेंजर में साधु को थोड़ा खिलाइए, एक दो बार खेलेंगे साथ में तो मजा आएगा। मजा आ गया खेलने में। ठीक है, मैं भी फर्स्ट टाइम तुम्हारा टीम में खेला, बहुत मजा आया। अभी विकास अभी उधर बहुत दिन के बाद, एक साल बाद हो रहा है शायद। एक साल बाद साथ में खेलने का ना। हाँ, हाँ। ᱴᱷᱟᱹᱠᱩᱨ ᱫᱟ ᱦᱚᱸ ᱢᱮᱱᱟᱭᱟ᱾ ᱟᱨ ᱤᱧ ᱫᱚ ᱛᱮᱦᱮᱧ ᱫᱚ ᱮᱠᱥᱴᱨᱟ ᱨᱮ᱾ ᱫᱤᱱ ᱮᱱᱮᱡ ᱮᱱᱮᱡ ᱛᱮ ᱵᱟᱪᱷᱟ᱾ ᱯᱷᱤᱡᱤᱭᱳᱧ ᱵᱮᱱᱟᱣ ᱟᱠᱟᱱᱟ ᱛᱮᱦᱮᱧ ᱤᱧ ᱫᱚ᱾ ᱫᱤᱱ ᱮᱱᱮᱡ ᱮᱱᱮᱡ ᱛᱮ ᱠᱟᱹᱴᱤᱡ ᱰᱮᱢᱮᱡᱽ ᱧᱚᱜ ᱟᱠᱟᱱᱟ, ᱵᱟᱡᱟᱣ ᱧᱚᱜ ᱟᱠᱟᱱᱟ ᱯᱟᱞᱮ ᱵᱟᱪᱷᱟ᱾ ᱦᱳᱭ, ᱟᱹᱰᱤ ᱤᱱᱡᱩᱨᱤ ᱨᱮ ᱢᱮᱱᱟᱹᱧᱟ᱾ ᱦᱮᱸ, ᱟᱞᱮ ᱠᱚ ᱪᱟᱱᱥ ᱮ ᱮᱢ ᱟᱠᱟᱫ ᱞᱮᱭᱟ ᱮᱱᱮᱡ ᱨᱮᱱᱟᱜ᱾ ᱵᱟᱝ, ᱚᱱᱠᱟ ᱠᱟᱛᱷᱟ ᱫᱚ ᱵᱟᱝ ᱜᱮ᱾ ᱴᱷᱤᱠ ᱜᱮᱭᱟ, ᱪᱮᱫ ᱪᱤᱠᱟᱹᱜ ᱠᱟᱱᱟ ᱧᱮᱞᱟ ᱱᱟᱦᱟᱜ ᱵᱚ next match. First round match ᱫᱚ ᱱᱟᱦᱟᱜ ᱞᱮ ᱮᱱᱮᱡ ᱟᱠᱟᱫᱼᱟ ᱛᱟᱵᱚᱱ, ᱟᱨ ᱱᱚᱰᱮ ᱫᱚ ᱱᱟᱦᱟᱜ ᱵᱩᱰᱷᱤ ᱜᱚᱲᱟ ᱨᱮᱫᱚ ᱛᱮᱦᱮᱧ ᱫᱚ ᱱᱟᱦᱟᱜ ᱵᱤ ᱜᱨᱩᱯ ᱠᱟᱱᱟ, ᱟᱨ ᱢᱤᱫᱴᱟᱜ ᱜᱨᱩᱯ ᱨᱮ 16ᱴᱤ ᱴᱤᱢ, ᱴᱳᱴᱟᱞ ᱱᱚᱰᱮ ᱫᱚ 64ᱴᱤ ᱴᱤᱢ ᱢᱮᱱᱟᱜ ᱟᱠᱟᱫᱟ᱾ ᱯᱷᱟᱥᱴ ᱨᱟᱣᱩᱱᱰ ᱜᱮ ᱱᱟᱦᱟᱜ ᱞᱮ ᱮᱱᱮᱡ ᱟᱠᱟᱫᱼᱟ, ᱟᱫᱚ ᱥᱮᱠᱮᱱᱰ ᱨᱟᱣᱩᱱᱰ ᱱᱟᱦᱟᱜ ᱮᱱᱮᱡ ᱪᱮᱫ ᱞᱮᱠᱟᱜ ᱠᱟᱱᱟ ᱛᱟᱵᱚᱱ, ᱚᱱᱟ ᱫᱚ ᱱᱟᱦᱟᱜ ᱚᱠᱛᱚ ᱜᱮ ᱞᱟᱹᱭᱟ᱾ ᱟᱨ ᱯᱨᱚᱛᱷᱚᱢ ᱢᱮᱪ ᱫᱚ ᱱᱟᱦᱟᱜ ᱯᱮᱭᱟ ᱜᱳᱞ ᱛᱮ ᱱᱟᱦᱟᱜ ᱞᱮ ᱫᱟᱲᱮᱭᱮᱱᱟ, ᱟᱨ ᱯᱮᱭᱟ ᱜᱳᱞ ᱫᱚ ᱱᱟᱦᱟᱜ ᱯᱷᱟᱥᱴ ᱴᱟᱭᱤᱢ ᱤᱧ ᱜᱳᱞ ᱠᱮᱜᱼᱟ, ᱵᱟᱨᱭᱟ ᱱᱟᱦᱟᱜ ᱤᱧ ᱜᱳᱞ ᱠᱮᱜᱼᱟ ᱛᱟᱵᱚᱱ, ᱟᱨ ᱢᱮᱱ ᱚᱯᱷ the match ᱯᱨᱚᱛᱷᱚᱢ ᱮᱱᱮᱡ ᱱᱟᱦᱟᱜ ᱧᱟᱢ ᱠᱮᱜᱼᱟ᱾ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱵᱷᱤᱢ ᱫᱟ ᱦᱚᱸ ᱟᱞᱮ ᱴᱟᱴᱟ ᱢᱳᱴᱚᱨᱥ ᱴᱤᱢ ᱨᱤᱱᱤᱡ ᱡᱟᱱᱮ ᱢᱟᱱᱮ ᱠᱷᱤᱞᱟᱲᱤ ᱢᱮᱱᱫᱚ, ᱟᱨ ᱵᱷᱤᱢ ᱫᱟ᱾ ᱧᱮᱞ ᱧᱮᱞ ᱛᱮᱜᱮ ᱥᱮᱠᱮᱱᱰ ᱢᱮᱪ ᱦᱚᱸ ᱮᱱᱮᱡ ᱦᱩᱭᱱᱟ ᱟᱨ ᱫᱟᱲᱮ ᱦᱩᱭᱱᱟ᱾ ᱟᱨ ᱵᱚᱠᱚᱧ ᱢᱟ ᱵᱟᱹᱦᱩ ᱥᱟᱞᱟᱜ ᱜᱮ ᱵᱤᱡᱤ, ᱪᱮᱫᱟᱜ ᱥᱮ ᱵᱟᱹᱦᱩ ᱟᱹᱰᱤ ᱥᱚᱠᱛᱚᱭ ᱩᱭᱦᱟᱹᱨᱮ ᱠᱟᱱᱟ, ᱟᱹᱰᱤ ᱥᱚᱠᱛᱚᱭ ᱫᱩᱞᱟᱹᱲᱮ ᱠᱟᱱᱟ᱾ ᱟᱨ ᱵᱚᱠᱚᱧ ᱫᱚ ᱮᱠᱥᱴᱨᱟ ᱨᱮ ᱫᱩᱲᱩᱵ ᱠᱟᱛᱮ ᱱᱤᱛᱚᱜ ᱮ ᱞᱟᱸᱜᱟᱭᱮᱱᱟ, ᱚᱱᱠᱟᱭ ᱞᱟᱸᱜᱟᱭᱮᱱᱟ᱾ ᱵᱚᱠᱚᱧ, ᱞᱟᱸᱜᱟᱭᱮᱱᱟᱢ ᱥᱟᱹᱨᱤ ᱜᱮ? ᱦᱮᱸ, ᱞᱟᱸᱜᱟ ᱰᱟᱹᱝᱨᱤ ᱞᱮᱠᱟ ᱯᱷᱚᱸ ᱯᱷᱚᱸ ᱥᱟᱦᱮᱫ ᱠᱮᱫ ᱫᱚ᱾ ᱟᱨ ᱱᱩᱠᱩ ᱛᱟᱨᱟᱝ ᱱᱟᱦᱟᱜ ᱠᱚᱲᱟ ᱠᱚ ᱥᱮᱠᱮᱱᱰ ᱢᱮᱪ ᱮᱱᱮᱡ ᱠᱟᱛᱮᱫ ᱠᱚ ᱡᱤᱨᱟᱹᱣ ᱧᱚᱜ ᱠᱟᱱᱟ᱾ ᱟᱨ ᱱᱩᱭ ᱫᱚ ᱚᱢᱤᱛ ᱫᱟ ᱠᱟᱱᱟᱭ, ᱰᱮᱧᱡᱟᱨ ᱠᱞᱟᱵᱽ ᱪᱟᱱᱰᱤᱞ ᱴᱤᱢ ᱨᱤᱱᱤᱡ ᱢᱮᱱᱮᱡᱟᱨ ᱠᱟᱱᱟ ᱱᱟᱦᱟᱜ ᱱᱩᱭ ᱫᱚ᱾ ᱟᱨ ᱱᱩᱭᱟᱜ ᱴᱤᱢ ᱨᱮ ᱯᱷᱟᱥᱴ ᱴᱟᱭᱤᱢ ᱮᱱᱮᱡ ᱠᱮᱜᱼᱟᱹᱧ᱾ ᱟᱨ ᱚᱢᱤᱛ दा, थोड़ा मेरा ब्लॉग में थोड़ा बोल दीजिए, कैसा लगा? ठीक लग रहा है। सेकंड मैच हाँ ले। अभी हम लोग थर्ड राउंड खेलेंगे। अच्छा। तितरबिला के साथ में। ठीक है। ᱟᱨ ᱥᱮᱠᱮᱱᱰ ᱨᱟᱣᱩᱱᱰ ᱢᱮᱪ ᱦᱚᱸ ᱱᱟᱜ ᱛᱟᱵᱚᱱ ᱚᱱᱮ ᱚᱱᱠᱟ ᱵᱟᱨᱭᱟ ᱜᱳᱞ ᱛᱮ ᱫᱟᱲᱮ ᱦᱩᱭᱱᱟ᱾ ᱟᱨ ᱥᱮᱠᱮᱱᱰ ᱢᱮᱪ ᱨᱮᱦᱚᱸ ᱢᱤᱫᱴᱟᱝ ᱜᱳᱞ ᱞᱟᱜ ᱛᱟᱦᱮᱸᱫ ᱤᱧ, ᱟᱨ ᱯᱷᱟᱥᱴ ᱢᱮᱪ ᱨᱮ ᱵᱟᱨᱭᱟᱧ ᱜᱳᱞ ᱞᱟᱜᱼᱟ᱾ ᱟᱫᱚ ᱥᱮᱠᱮᱱᱰ ᱢᱮᱪ ᱨᱮᱦᱚᱸ ᱜᱳᱞ ᱠᱮᱫ, ᱨᱟᱹᱥᱠᱟᱹ ᱫᱷᱟᱨᱟᱧ ᱵᱩᱡᱷᱟᱹᱣ ᱠᱮᱜᱼᱟ᱾ ᱟᱨ ᱛᱷᱟᱨᱰ ᱢᱮᱪ ᱦᱟᱸᱜ, ᱛᱷᱟᱨᱰ ᱨᱟᱣᱩᱱᱰ ᱢᱮᱪ ᱪᱮᱫ ᱞᱮᱠᱟᱜ ᱠᱟᱱᱟ, ᱟᱨ ᱢᱤᱫᱴᱟᱝ ᱥᱮ ᱵᱟᱨᱭᱟ ᱯᱚᱨᱮ ᱦᱟᱸᱜ ᱢᱮᱱᱟᱜᱼᱟ᱾ ᱟᱨ ᱛᱮᱦᱮᱧᱟᱜ ᱵᱤ ᱜᱨᱩᱯ ᱨᱮᱫᱚ ᱛᱮᱦᱮᱧ ᱫᱚ ᱯᱩᱨᱟᱹ ᱜᱨᱩᱯ ᱪᱟᱢᱯᱤᱭᱟᱱ ᱩᱛᱟᱹᱨ ᱠᱟᱠᱚ ᱠᱟᱱᱟ ᱠᱚ᱾ ᱟᱨ ᱱᱚᱰᱮ ᱯᱷᱟᱥᱴ ᱯᱨᱟᱭᱤᱡᱽ ᱞᱮᱠᱟ ᱛᱮᱫᱚ 1 ᱞᱟᱠᱷ ᱪᱮ ᱛᱤᱱᱟᱹᱜ ᱢᱮᱱᱟᱜᱼᱟ, 1 ᱞᱟᱠᱷ ᱯᱷᱟᱥᱴ ᱯᱨᱟᱭᱤᱡᱽ ᱫᱚ ᱢᱮᱱᱟᱜᱼᱟ᱾ ᱟᱨ ᱜᱚᱰᱟ ᱦᱚᱸ ᱟᱹᱰᱤ ᱯᱞᱮᱱ ᱜᱮᱭᱟ ᱛᱟᱵᱚᱱ, ᱟᱫᱚ ᱯᱩᱴᱩᱨ ᱜᱮᱭᱟ, ᱟᱹᱰᱤ ᱵᱮᱥ ᱜᱚᱰᱟ ᱠᱟᱱᱟ, ᱚᱨᱜᱟᱱᱟᱭᱤᱡᱽ ᱦᱚᱸ ᱴᱷᱤᱠ ᱜᱮᱭᱟ᱾ ᱟᱫᱚ ᱧᱮᱞ ᱦᱩᱭᱩᱜᱼᱟ ᱱᱤᱛᱚᱜ ᱛᱷᱟᱨᱰ ᱨᱟᱣᱩᱱᱰ ᱢᱮᱪ ᱪᱮᱫ ᱞᱮᱠᱟᱜ ᱠᱟᱱᱟ ᱱᱟᱦᱟᱜ, ᱚᱠᱛᱚ ᱜᱮ ᱞᱟᱹᱭᱟ᱾ ᱟᱨ ᱛᱮᱦᱮᱧᱟᱜ ᱥᱤᱠᱮᱯᱤ ᱵᱩᱲᱤᱜᱚᱲᱟ ᱯᱷᱩᱴᱵᱚᱞ ᱴᱩᱨᱱᱟᱢᱮᱱᱴ ᱵᱤ ᱜᱨᱩᱯ ᱨᱮ ᱜᱨᱩᱯ ᱪᱟᱢᱯᱤᱭᱟᱱ ᱴᱤᱢ ᱞᱮ ᱵᱮᱱᱟᱣᱮᱱᱟ ᱟᱹᱰᱤ ᱠᱚᱥᱴᱚ ᱢᱚᱥᱴᱚ ᱛᱮ᱾ ᱟᱫᱚ ᱯᱷᱟᱥᱴ ᱢᱮᱪ ᱫᱚ ᱯᱮᱭᱟ ᱜᱳᱞ ᱛᱮᱞᱮ ᱫᱟᱲᱮᱭᱮᱱᱟ, ᱥᱮᱠᱮᱱᱰ ᱢᱮᱪ ᱫᱚ ᱵᱟᱨᱭᱟ ᱜᱳᱞ ᱛᱮ, ᱟᱨ ᱛᱷᱟᱨᱰ ᱢᱮᱪ ᱦᱚᱸ ᱵᱟᱨᱭᱟ ᱜᱳᱞ ᱛᱮ, ᱟᱨ ᱠᱣᱟᱴᱟᱨ ᱮᱱᱮᱡ ᱫᱚ ᱤᱭᱟᱹ ᱛᱮᱞᱮ ᱤᱭᱟᱹᱭᱮᱱᱟ, ᱪᱮᱫ ᱠᱚ ᱢᱮᱱᱟ, ᱯᱮᱱᱟᱞᱴᱤ ᱛᱮᱞᱮ ᱫᱟᱲᱮᱭᱮᱱᱟ᱾ ᱟᱫᱚ ᱛᱮᱦᱮᱧ ᱫᱚ ᱯᱷᱟᱭᱱᱮᱞ ᱫᱚ ᱵᱟᱹᱪᱩᱜᱼᱟ, ᱯᱷᱟᱭᱱᱮᱞ ᱢᱟᱦᱟ ᱫᱤᱱ ᱫᱚ 26 ᱛᱟᱹᱨᱤᱠᱷ ᱢᱮᱱᱟᱜᱼᱟ᱾ ᱯᱟᱪᱮ ᱜᱚᱢᱠᱮ? ᱱᱚᱰᱮ ᱛᱤᱥ ᱯᱷᱟᱭᱱᱮᱞ ᱢᱮᱱᱟᱜᱼᱟ? 26 ᱛᱟᱹᱨᱤᱠᱷ᱾ 26 ᱛᱟᱹᱨᱤᱠᱷ, ᱟᱪᱪᱷᱟ, ᱴᱷᱤᱠ ᱜᱮᱭᱟ᱾ ᱟᱨ ᱥᱩᱱᱤᱞ ᱫᱟ, कैसा लगा? बहुत मजा आया। मजा आया ना? ठीक है, आज फाइनल नहीं है, 26 तारीख है, तो आएंगे तो ठीक है। मिलेंगे, मिलेंगे, जरूर मिलेंगे। ठीक है, ठीक है। ᱫᱟᱫᱟ, ᱪᱮᱫ ᱞᱮᱠᱟ? ᱡᱚᱦᱟᱨ ᱡᱚᱛᱚ ᱠᱚ, ᱟᱹᱰᱤ ᱱᱟᱯᱟᱭᱮᱢ ᱠᱷᱮᱞ ᱠᱮᱜᱼᱟ ᱛᱮᱦᱮᱧ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱫᱚ ᱨᱟᱹᱥᱠᱟᱹ ᱟᱨᱚ ᱱᱚᱝᱠᱟ ᱜᱮ ᱟᱨᱚ ᱱᱟᱯᱟᱭ ᱠᱷᱮᱞ ᱢᱮ, ᱟᱞᱮᱭᱟᱜ ᱴᱤᱢ ᱛᱮᱢ ᱦᱤᱡᱩᱜ ᱠᱷᱟᱱ ᱟᱨᱚ ᱵᱮᱥ ᱠᱷᱮᱞ ᱢᱮ᱾ ᱵᱟᱞᱮ ᱠᱤᱝ ᱯᱷᱤᱥᱟᱨ ᱛᱮᱢ ᱛᱟᱦᱮᱱᱟ, ᱩᱱᱟᱹᱜ ᱵᱮᱥ ᱟᱞᱚᱢ ᱠᱷᱮᱞᱟ, ᱟᱞᱮ ᱛᱮᱫᱚ ᱵᱮᱥ ᱠᱷᱮᱞ ᱢᱮ᱾ ᱟᱪᱪᱷᱟ᱾ ᱟᱫᱚ ᱨᱟᱹᱥᱠᱟᱹ ᱛᱮ ᱢᱟ ᱪᱮᱫ ᱠᱚ ᱜᱤᱯᱷᱴ ᱠᱚ ᱮᱢᱟᱹᱧ ᱠᱟᱱᱟ? ᱨᱟᱹᱥᱠᱟᱹ ᱛᱮ ᱮᱢᱟᱢ ᱞᱟᱹᱜᱤᱫ ᱜᱤᱯᱷᱴ ᱱᱟᱜ᱾ ᱦᱮᱸ ᱥᱮ, ᱵᱮᱜᱽ ᱨᱮ ᱢᱮᱱᱟᱜᱼᱟ᱾ ᱵᱮᱜᱽ ᱨᱮ ᱢᱮᱱᱟᱜᱼᱟ᱾ ᱦᱮᱸ᱾ ᱠᱷᱩᱞᱟᱹ ᱯᱟᱲᱟᱜᱼᱟ ᱪᱮ? ᱠᱷᱩᱞᱟᱹ ᱯᱟᱲᱟᱜᱼᱟ, ᱦᱳᱭ᱾ ᱟᱪᱪᱷᱟ᱾ ᱫᱮᱠᱷᱟᱣ ᱠᱚᱣᱟ ᱞᱟᱝ᱾ ᱴᱷᱤᱠ ᱜᱮᱭᱟ᱾ ᱴᱷᱤᱠ᱾ Running out of time. Stuck around the sun, that's just gone and done. So just forget it. ᱵᱩᱲᱤᱜᱚᱲᱟ ᱠᱷᱚᱱᱟᱜ ᱫᱚ ᱛᱟᱵᱚᱱ ᱰᱟᱭᱨᱮᱠᱴ ᱱᱤᱛᱚᱜ ᱫᱚ ᱪᱟᱭᱵᱟᱥᱟ ᱥᱮᱴᱮᱨ ᱦᱩᱭᱱᱟ᱾ ᱟᱨ ᱪᱟᱭᱵᱟᱥᱟ ᱫᱚ ᱱᱚᱣᱟ ᱫᱚ ᱨᱟᱡᱩ ᱰᱷᱟᱵᱟ ᱠᱟᱱᱟ᱾ ᱟᱫᱚ ᱱᱚᱰᱮ ᱞᱮ ᱡᱚᱢ ᱢᱤᱫ ᱧᱚᱜᱟ, ᱤᱱᱟᱹ ᱯᱚᱨᱮ ᱦᱟᱛᱟᱱ ᱦᱟᱸᱜ ᱞᱮ ᱚᱰᱚᱠᱚᱜᱼᱟ᱾ ᱟᱫᱚ ᱠᱚᱲᱟ ᱠᱚ ᱢᱟᱲᱟᱝ ᱟᱠᱟᱱᱟ ᱠᱚ, ᱤᱧ ᱯᱟᱹᱪᱷᱞᱟᱹ ᱧᱚᱜ ᱠᱟᱹᱱᱟᱹᱧ ᱵᱷᱤᱰᱤᱭᱳ ᱵᱮᱱᱟᱣ ᱠᱷᱟᱹᱛᱤᱨ᱾ ᱟᱨ ᱱᱚᱜᱼᱚᱭ ᱛᱟᱨᱟᱝ ᱨᱟᱡᱩ ᱰᱷᱟᱵᱟ, ᱟᱹᱰᱤ ᱠᱮᱴᱮᱡ ᱠᱚ ᱵᱷᱤᱲ ᱠᱟᱱᱟ᱾ ᱴᱷᱤᱠ᱾ ᱟᱪᱪᱷᱟ, ᱢᱟ ᱫᱮᱠᱷᱟᱣᱮᱫ ᱢᱤᱭᱟᱹᱧ, ᱢᱟ ᱵᱮᱥ ᱴᱷᱤᱠ᱾ ᱦᱮᱸ᱾ ᱨᱚᱲ ᱧᱚᱜ ᱢᱮ ᱢᱟ ᱛᱚᱵᱮ᱾ ᱦᱮᱸ? ᱨᱚᱲ ᱧᱚᱜ ᱢᱮ᱾ ᱦᱮᱸ? ᱟᱨ ᱪᱮᱫ ᱞᱤᱧ ᱨᱚᱲᱟ? ᱡᱟᱦᱟᱱᱟᱜ ᱜᱮ ᱨᱚᱲ ᱧᱚᱜ ᱢᱮ᱾ ᱧᱮᱞ ᱠᱟᱜ, ᱚᱱᱟᱜᱮ ᱟᱹᱰᱤ ᱟᱢ ᱥᱟᱶ ᱫᱮᱠᱷᱟ ᱠᱟᱛᱮ ᱟᱹᱰᱤ ᱠᱩᱥᱤ ᱨᱟᱹᱥᱠᱟᱹ ᱜᱮᱞᱤᱧ ᱵᱩᱡᱽ ᱠᱮᱫᱟ᱾ ᱴᱷᱤᱠ ᱜᱮᱭᱟ, ᱱᱟᱯᱟᱭ᱾ ᱵᱚᱦᱩᱛ ᱫᱤᱱ ᱠᱷᱚᱱ ᱟᱥᱟ ᱛᱟᱦᱮᱸ ᱠᱟᱱ ᱛᱟᱹᱞᱤᱧᱟ ᱢᱮᱱᱛᱮ ᱟᱢ ᱥᱟᱶ ᱞᱤᱧ ᱫᱮᱠᱷᱟᱜᱼᱟ᱾ ᱛᱮᱦᱮᱧ ᱯᱩᱨᱩᱱ ᱱᱟ ᱵᱟᱪᱮ? ᱦᱮᱸ, ᱴᱷᱤᱠ ᱜᱮᱭᱟ, ᱟᱹᱰᱤ ᱟᱹᱰᱤ ᱠᱩᱥᱤ, ᱟᱹᱰᱤ ᱨᱟᱹᱥᱠᱟᱹ ᱨᱮᱱᱟᱜ ᱠᱟᱛᱷᱟ ᱛᱚᱵᱮ᱾ ᱥᱮᱫᱤᱱ ᱩᱱᱠᱩ ᱠᱚ ᱦᱮᱡ ᱞᱮᱱᱟ, ᱚᱱᱟ ᱦᱤᱞᱳᱜ ᱠᱚ ᱟᱥᱟ ᱵᱷᱚᱨᱥᱟ ᱛᱟᱦᱮᱸ ᱠᱟᱱᱟ ᱡᱮ᱾ ᱟᱯᱮ ᱫᱤᱥᱚᱢ ᱫᱚ ᱱᱟᱦᱟᱜ ᱚᱠᱟᱨᱮ? ᱱᱟ, ᱵᱟᱸᱠᱩᱲᱟ ᱡᱮᱞᱟ᱾ ᱵᱟᱸᱠᱩᱲᱟ, ᱵᱟᱵᱟ, ᱟᱹᱰᱤ ᱥᱟᱺᱜᱤᱧ ᱫᱤᱥᱚᱢ ᱠᱷᱚᱱᱟᱜ ᱦᱮᱡ ᱠᱟᱛᱮ ᱪᱟᱭᱵᱟᱥᱟ ᱛᱟᱦᱮᱸ ᱦᱩᱭᱩᱜ ᱠᱟᱱᱟ ᱵᱟ? ᱦᱮᱸ᱾ ᱱᱚᱰᱮ ᱰᱤᱭᱩᱴᱤ ᱦᱩᱭᱩᱜ ᱠᱟᱱᱟ ᱯᱟᱞᱮ ᱱᱚᱣᱟ ᱦᱳᱴᱮᱞ ᱨᱮ? ᱦᱮᱸ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱜᱮ᱾ ᱦᱮᱸ᱾ ᱟᱫᱚ ᱴᱷᱤᱠ ᱜᱮᱭᱟ, ᱢᱟ ᱛᱚᱵᱮ ᱱᱟᱯᱟᱭ ᱨᱮᱜᱮ ᱢᱮᱱᱟᱜ ᱯᱮᱭᱟ ᱯᱟᱞᱮᱫ᱾ ᱦᱮᱸ᱾ ᱟᱫᱚ ᱟᱞᱮ ᱦᱚᱸᱞᱮ ᱡᱚᱢ ᱢᱤᱫ ᱧᱚᱜᱟ ᱦᱟᱯᱮ ᱠᱚᱲᱟ ᱠᱚ ᱥᱟᱞᱟᱜ᱾ ᱢᱟ ᱫᱟᱫᱟ ᱠᱚ, ᱟᱨ ᱪᱮᱫ ᱠᱚᱯᱮ ᱚᱰᱟᱨ ᱠᱮᱜᱼᱟ? ᱟᱫᱚ ᱫᱟᱫᱟ ᱠᱚ ᱟᱨ ᱵᱚᱠᱚᱧ ᱠᱚ ᱫᱩᱠ ᱫᱷᱟᱨᱟ ᱨᱮ ᱢᱮᱱᱟᱜ ᱠᱚᱣᱟ᱾ ᱛᱮᱦᱮᱧ ᱟᱞᱮ ᱠᱤᱝᱯᱷᱤᱥᱟᱨ ᱴᱤᱢ ᱢᱟ ᱵᱟᱞᱮ ᱮᱱᱮᱡ ᱫᱟᱲᱮᱭᱟᱫᱼᱟ, ᱴᱤᱢ ᱵᱟᱞᱮ ᱧᱟᱢ ᱞᱮᱜᱼᱟ᱾ ᱟᱨ ᱨᱟᱱᱤ ᱠᱩᱡ ᱨᱟᱡᱟ ᱢᱳᱵᱟᱭᱤᱞ ᱛᱮ ᱵᱤᱡᱤ ᱟᱠᱟᱱᱟ᱾ ᱪᱮᱫ ᱞᱮᱠᱟ, ᱟᱹᱰᱤ ᱪᱤᱱᱛᱟᱹ ᱨᱮ ᱢᱮᱱᱟᱢ ᱫᱚ? ᱛᱮᱦᱮᱧ ᱟᱵᱚᱣᱟᱜ ᱴᱤᱢ ᱵᱟᱭ ᱟᱬᱜᱚ ᱞᱮᱱ ᱛᱮ ᱪᱮ ᱪᱮᱫ? ᱢᱟᱱᱮ ᱠᱟᱹᱛᱠᱟᱹᱨ ᱠᱚ ᱥᱟᱡᱟᱣ ᱥᱟᱯᱲᱟᱣ ᱠᱟᱛᱮᱫ ᱵᱚ ᱥᱮᱱ ᱞᱮᱱᱟ ᱵᱟ? ᱟᱨ ᱫᱮᱠᱷᱞᱟ ᱵᱮᱲᱟ ᱠᱚ ᱚᱸᱰᱮ ᱡᱳᱲ ᱵᱟᱵᱚ ᱧᱟᱢ ᱞᱮᱫ ᱠᱚᱣᱟ ᱵᱟᱪᱮ? ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱨ ᱛᱮᱦᱮᱧᱟᱜ ᱰᱤᱱᱟᱨ ᱟᱭᱴᱮᱢ ᱛᱟᱵᱚᱱ ᱥᱮᱴᱮᱨ ᱮᱱᱟ᱾ ᱠᱷᱟᱹᱞᱤ ᱤᱧ ᱟᱨ ᱵᱩᱫᱷᱤᱭᱟᱜ ᱜᱮ ᱥᱮᱴᱮᱨ ᱟᱠᱟᱱᱟ, ᱟᱨ ᱵᱚᱠᱚᱧ ᱛᱟᱠᱚᱣᱟᱜ ᱠᱚᱫᱚ ᱚᱰᱟᱨ ᱟᱠᱟᱫ ᱠᱚ, ᱟᱹᱣᱨᱤ ᱥᱮᱴᱮᱨᱚᱜᱼᱟ᱾ ᱟᱨ ᱵᱚᱠᱚᱧ ᱢᱟ ᱯᱷᱩᱴᱵᱚᱞ ᱯᱞᱮᱭᱟᱨ ᱠᱟᱛᱮᱫ ᱠᱨᱤᱠᱮᱴ ᱮᱱᱮᱡ ᱧᱮᱞᱮᱜᱼᱟ᱾ ᱟᱢ ᱫᱚ ᱠᱨᱤᱠᱮᱴ ᱜᱮ ᱮᱱᱮᱡ ᱢᱮ, ᱵᱚᱞ ᱫᱚ ᱟᱞᱚᱢ ᱮᱱᱮᱡᱟ, ᱦᱳᱭ ᱪᱮ? ᱦᱟᱭᱤᱴ ᱠᱤ ᱠᱚᱢ ᱧᱚᱜ ᱧᱟᱢ ᱛᱮ? ᱦᱟᱭᱤᱴ, ᱚᱱᱟ ᱦᱟᱭᱤᱴ ᱠᱚᱢ ᱦᱚᱲ ᱜᱮ, ᱦᱟᱭᱤᱴ ᱠᱚᱢ ᱯᱷᱟᱭᱤᱴ ᱡᱟᱫᱟ᱾ ᱛᱟᱵᱚᱱ ᱱᱤᱛᱚᱜ ᱫᱚ ᱠᱤᱝᱯᱷᱤᱥᱟᱨ ᱰᱮᱨᱟ ᱛᱮ ᱥᱮᱴᱮᱨ ᱦᱩᱭᱱᱟ, ᱱᱚᱣᱟ ᱦᱟᱛᱟ ᱫᱤᱥᱚᱢ᱾ ᱟᱨ ᱴᱟᱭᱤᱢ ᱠᱚᱢᱟ ᱧᱤᱫᱟᱹ ᱜᱚᱫ ᱟᱠᱟᱱᱟ, ᱱᱤᱛᱚᱜ ᱢᱟ 10ᱴᱟ ᱢᱟ ᱯᱟᱨᱚᱢ ᱜᱚᱫ ᱟᱠᱟᱱ ᱜᱮᱭᱟ᱾ ᱟᱫᱚ ᱱᱤᱛᱚᱜ ᱫᱚ ᱟᱨᱟᱢ ᱵᱟᱲᱟ ᱦᱩᱭᱩᱜᱼᱟ, ᱮᱱᱮᱡ ᱠᱚᱛᱮ ᱦᱚᱸ ᱞᱟᱸᱜᱟ ᱵᱩᱡᱷᱟᱹᱣ ᱠᱟᱱᱟ᱾ ᱟᱨ ᱛᱮᱦᱮᱧ ᱡᱟᱦᱟᱸ ᱜᱨᱩᱯ ᱪᱟᱢᱯᱤᱭᱟᱱ ᱦᱩᱭᱱᱟ, ᱚᱱᱟ ᱫᱚ ᱱᱟᱦᱟᱜ 26 ᱛᱟᱹᱨᱤᱠᱷ ᱯᱷᱟᱭᱱᱮᱞ ᱢᱮᱱᱟᱜᱼᱟ᱾ ᱟᱫᱚ 26 ᱛᱟᱹᱨᱤᱠᱷ ᱫᱚᱞᱮ ᱥᱮᱱᱚᱜ ᱠᱟᱱᱟ ᱪᱮ ᱵᱟᱝ, ᱚᱱᱟ ᱫᱚ ᱜᱮᱨᱮᱱᱴᱤ ᱵᱟᱹᱪᱩᱜᱼᱟ᱾ ᱟᱨ ᱛᱮᱦᱮᱧ ᱫᱚ ᱱᱟᱦᱟᱜ ᱟᱞᱮ ᱠᱤᱝᱯᱷᱤᱥᱟᱨ ᱴᱤᱢ ᱛᱮᱫᱚ ᱵᱟᱝ ᱮᱱᱮᱡ ᱦᱩᱭ ᱟᱠᱟᱱᱟ, ᱰᱮᱧᱡᱟᱨ ᱠᱞᱟᱵᱽ ᱪᱟᱱᱰᱤᱞ ᱴᱤᱢ ᱛᱮ ᱛᱮᱦᱮᱧ ᱫᱚ ᱮᱱᱮᱡ ᱦᱩᱭᱱᱟ᱾ ᱟᱨ ᱟᱞᱮᱭᱟᱜ ᱴᱤᱢ ᱢᱟ ᱚᱱᱮ ᱚᱱᱠᱟ ᱪᱮᱠᱟᱭᱮᱱᱟ, ᱱᱟᱥᱮᱱᱟᱜ ᱴᱤᱢ ᱵᱟᱝ ᱧᱟᱢ ᱞᱮᱱ ᱛᱮ ᱱᱟᱦᱟᱜ ᱵᱟᱞᱮ ᱮᱱᱮᱡ ᱞᱟᱜᱼᱟ᱾ ᱟᱫᱚ ᱯᱷᱤᱨᱤ ᱯᱷᱤᱨᱤ ᱛᱮ ᱦᱟᱹᱡᱨᱤ ᱠᱟᱛᱮᱫ ᱜᱮᱞᱮ ᱦᱮᱡ ᱮᱱᱟ᱾ ᱟᱨ ᱠᱚᱲᱟ ᱠᱚ ᱱᱤᱛᱚᱜ ᱫᱚ ᱡᱚᱛᱚ ᱠᱤᱝᱯᱷᱤᱥᱟᱨ ᱨᱮᱱ ᱠᱚᱲᱟ ᱠᱚ ᱡᱚᱛᱚ ᱠᱚ ᱟᱨᱟᱢ ᱟᱠᱟᱱᱟ᱾ ᱟᱨ ᱴᱷᱤᱠ ᱜᱮᱭᱟ, ᱤᱧ ᱦᱚᱸ ᱡᱟᱹᱯᱤᱫ ᱵᱟᱲᱟᱜ ᱟᱹᱧ᱾ ᱟᱫᱚ ᱟᱨ ᱪᱮᱫ ᱤᱧ ᱢᱮᱱᱟ ᱛᱟᱵᱚᱱ? ᱴᱷᱤᱠ ᱜᱮᱭᱟ, ᱛᱚᱵᱮ ᱢᱟ ᱢᱩᱪᱟᱹᱫ ᱨᱮ ᱥᱟᱱᱟᱢ ᱠᱚᱜᱮ ᱡᱚᱦᱟᱨ ᱜᱮ, ᱟᱨ ᱱᱮᱠᱥᱴ ᱵᱞᱚᱜ ᱨᱮ ᱟᱨᱦᱚᱸ ᱵᱚᱱ ᱧᱟᱯᱟᱢᱟ᱾ ᱛᱚ ᱴᱷᱤᱠ ᱜᱮᱭᱟ, ᱢᱟ ᱟᱨ ᱫᱚᱦᱲᱟ ᱡᱚᱦᱟᱨ᱾